ᱵᱩᱡᱷᱟᱹᱣ ᱥᱮ, ᱢᱮᱰᱟᱢ, ᱠᱷᱩᱵ ᱥᱤᱨᱤᱭᱟᱥ, ᱵᱩᱡᱷᱟᱹᱣ? ᱠᱷᱩᱵ ᱥᱤᱨᱤᱭᱟᱥ᱾ ᱦᱮᱸ, ᱠᱷᱩᱵ ᱥᱤᱨᱤᱭᱟᱥ᱾ ᱟᱹᱵᱤᱱ ᱪᱮᱫ ᱪᱤᱠᱟᱹ ᱦᱩᱭᱩᱜᱼᱟ? ᱱᱚᱰᱮ ᱜᱮᱵᱤᱱ ᱤᱧᱡᱮᱠᱥᱚᱱ ᱠᱚᱵᱤᱱ ᱮᱢᱟᱭᱟ ᱥᱮ ᱪᱮᱫ? ᱦᱚᱸ, ᱱᱚᱰᱮ ᱫᱚ ᱵᱟᱝᱟ᱾ ᱟᱫᱚ? ᱪᱚᱞᱚ, ᱟᱹᱞᱤᱧ ᱞᱤᱧ ᱜᱚᱲᱚ ᱟᱹᱵᱤᱱ ᱠᱟᱱᱟ, ᱪᱚᱞᱚ ᱵᱷᱤᱛᱤᱨ ᱥᱮᱱ ᱞᱟᱝ ᱤᱫᱤᱭᱟ᱾ ᱚᱲᱟᱜ ᱵᱷᱤᱛᱤᱨ? ᱦᱳᱭ, ᱪᱚᱞᱚ᱾ ᱟᱫᱚ ᱱᱩᱭ ᱢᱟ ᱟᱹᱰᱤ ᱠᱚᱥᱴᱚ ᱛᱮ ᱯᱟᱨᱠᱚᱢ ᱢᱮᱥᱮᱧ ᱜᱚᱦᱚᱲ ᱟᱹᱜᱩ ᱠᱟᱫᱮ᱾ ᱯᱟᱨᱠᱚᱢ ᱤᱧ ᱜᱚᱲᱚ ᱟᱹᱵᱤᱱᱟ ᱯᱮᱲᱟ, ᱪᱚᱞᱚ, ᱪᱚᱞᱚ᱾ ᱦᱟᱯᱮ, ᱛᱚᱵᱮ ᱱᱩᱭ ᱨᱟᱲᱟ ᱧᱚᱜ ᱜᱮ᱾ ᱦᱳᱭ, ᱯᱩᱨᱟᱹ ᱥᱤᱨᱤᱭᱟᱥ ᱪᱟᱵᱟ ᱟᱠᱟᱱ ᱫᱚ ᱢᱟᱥᱮ᱾ ᱞᱚᱜᱚᱱ ᱞᱚᱜᱚᱱ ᱨᱟᱲᱟᱭ ᱵᱮᱱ, ᱞᱚᱜᱚᱱ ᱞᱚᱜᱚᱱ᱾ ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱮ ᱜᱚ, ᱟᱸᱡᱚᱢ ᱢᱮᱥᱮ᱾ ᱴᱟᱱ ᱠᱩᱨᱩ ᱴᱩᱠᱩ ᱰᱟᱱ᱾ ᱮ ᱜᱚ, ᱦᱮᱡ ᱞᱮᱱ ᱢᱮ᱾ ᱪᱮᱫ ᱮᱢ ᱪᱤᱠᱟᱹᱭᱮᱫᱼᱟ? ᱪᱮᱫ ᱜᱚ ᱚᱱᱠᱟ ᱜᱷᱩᱨᱤᱭᱮᱫᱼᱟ? ᱦᱮᱡ ᱞᱮᱱ ᱢᱮ, ᱦᱮᱡ ᱞᱮᱱ ᱢᱮ, ᱦᱮᱡ ᱞᱮᱱ ᱢᱮ᱾ ᱪᱮᱫ ᱞᱟᱹᱭ ᱢᱮᱥᱮ? ᱦᱮᱸ? ᱪᱮᱫ ᱤᱧ ᱟᱹᱜᱩ ᱠᱟᱜᱼᱟ, ᱧᱮᱞ ᱢᱮᱥᱮ᱾ ᱪᱮᱫ? ᱥᱩᱠᱨᱤ ᱡᱤᱞ? ᱦᱳᱭ᱾ 2 ᱠᱤᱞᱳᱧ ᱟᱹᱜᱩ ᱠᱟᱜᱼᱟ, ᱵᱩᱡᱷᱟᱹᱣ? ᱦᱮᱸ᱾ ᱟᱹᱰᱤ ᱫᱤᱱ ᱠᱷᱚᱱᱮᱢ ᱞᱟᱹᱭ ᱵᱟᱲᱟᱭᱟ ᱥᱮ, ᱛᱤᱥ ᱦᱚᱸ ᱵᱟᱹᱧ ᱟᱹᱜᱩᱭ ᱜᱮᱭᱟ᱾ ᱛᱮᱦᱮᱧ ᱯᱩᱨᱟᱹᱧ ᱟᱹᱜᱩ ᱠᱟᱜᱼᱟ 2 ᱠᱤᱞᱳ᱾ ᱵᱷᱟᱹᱜᱤ ᱴᱷᱤᱠ ᱠᱚᱥᱟᱣ ᱛᱟᱞᱟᱝ ᱢᱮ, ᱦᱮᱸ? ᱤᱧ ᱟᱹᱰᱤ ᱫᱤᱱ ᱠᱷᱚᱱ ᱡᱚᱢ ᱥᱟᱱᱟᱧ ᱠᱟᱱ ᱛᱟᱦᱮᱸᱫ᱾ ᱟᱹᱰᱤ ᱫᱤᱱ ᱠᱷᱚᱱ? ᱯᱷᱮᱵᱟᱨᱤᱴ ᱠᱟᱱ ᱛᱟᱢᱟ ᱥᱮ? ᱦᱚᱸ, ᱯᱷᱮᱵᱟᱨᱤᱴ᱾ ᱴᱷᱤᱠ ᱜᱮᱭᱟ, ᱴᱷᱤᱠ ᱜᱮᱭᱟ᱾ ᱵᱷᱟᱹᱜᱤ ᱴᱷᱤᱠ ᱠᱚᱥᱟᱣ ᱢᱮ᱾ ᱦᱮᱸ᱾ ᱢᱤᱫᱴᱟᱝ ᱡᱤᱱᱤᱥᱤᱧ ᱦᱤᱲᱤᱧ ᱠᱮᱜᱼᱟ, ᱫᱚᱥᱨᱟ ᱨᱩᱣᱟᱹᱲ ᱦᱩᱭᱩᱜᱼᱟ᱾ ᱚᱱᱮ ᱢᱩᱪᱟᱹᱫ ᱨᱮ ᱡᱟᱦᱟᱸ ᱠᱚ ᱛᱤᱨᱯᱤᱭᱟᱜ ᱫᱚ, ᱢᱮᱱ ᱫᱚᱠᱚ ᱮᱨᱟᱜ ᱫᱚ᱾ ᱢᱚᱥᱞᱟ? ᱦᱳᱭ, ᱜᱚᱨᱚᱢ ᱢᱚᱥᱞᱟ᱾ ᱜᱚᱨᱚᱢ ᱢᱚᱥᱞᱟ᱾ ᱥᱩᱨ ᱫᱚᱠᱟᱱ ᱠᱷᱚᱱᱤᱧ ᱟᱹᱜᱩᱭᱮᱫᱼᱟ᱾ ᱦᱮᱸ᱾ ᱚᱱᱟ ᱟᱹᱜᱩ, ᱟᱢ ᱤᱱᱟᱹᱜ ᱛᱮ ᱨᱮᱰᱤ ᱦᱟᱛᱟᱲ ᱢᱮ, ᱦᱮᱸ? ᱚᱱᱟ ᱢᱟ ᱪᱮᱛᱟᱱ ᱨᱮ ᱞᱟᱜᱟᱜᱼᱟ᱾ ᱦᱳᱭ᱾ ᱦᱩᱭᱱᱟ, ᱦᱮᱸ? ᱦᱚᱸ᱾ ᱛᱮᱦᱮᱧ ᱫᱚ ᱵᱷᱟᱹᱜᱤ ᱴᱷᱤᱠ ᱢᱚᱱᱮ ᱠᱮᱴᱮᱡ ᱠᱟᱛᱮ ᱞᱟᱝ ᱡᱚᱢᱟ᱾ ᱦᱚᱸ᱾ ᱯᱩᱨᱟᱹ ᱫᱟᱠᱟ ᱵᱚᱨᱚᱢ ᱵᱟᱞᱟᱝ ᱡᱚᱢᱟ, ᱡᱤᱞ ᱛᱮᱜᱮ ᱞᱟᱝ ᱵᱤᱜᱼᱟ᱾ ᱡᱤᱞ ᱞᱟᱝ ᱡᱚᱢᱟ ᱟᱹᱰᱤ᱾ ᱦᱮᱸ, ᱞᱚᱜᱚᱱ᱾ ᱟᱭᱳ, ᱮ ᱜᱚ, ᱚᱠᱟᱭᱮᱱᱟᱢ? ᱦᱤᱡᱩᱜ ᱢᱮᱥᱮ᱾ ᱪᱮᱫ ᱪᱤᱠᱟᱹᱭᱮᱱᱟ? ᱟᱹᱰᱤ ᱡᱳᱨ ᱞᱟᱡ ᱦᱟᱹᱥᱩᱧ ᱠᱟᱱ ᱫᱚ᱾ ᱦᱤᱡᱩᱜ ᱢᱮᱥᱮ ᱜᱚ, ᱞᱚᱜᱚᱱ᱾ ᱟᱭᱳ ᱱᱟ, ᱟᱭᱳ᱾ ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱞᱚᱜᱚᱱ ᱦᱤᱡᱩᱜ ᱢᱮᱥᱮ᱾ ᱪᱮᱫ ᱪᱤᱠᱟᱹᱭᱮᱱᱟ? ᱮ ᱜᱚ, ᱞᱟᱡ ᱟᱹᱰᱤ ᱡᱳᱨ ᱦᱟᱹᱥᱩᱧ ᱠᱟᱱᱟ᱾ ᱠᱷᱩᱵ ᱡᱳᱨ ᱦᱟᱹᱥᱩᱭᱮᱫ ᱢᱮᱭᱟ? ᱠᱷᱩᱵ ᱡᱳᱨ᱾ ᱵᱟᱯ ᱨᱮ᱾ ᱟᱭᱳ᱾ ᱪᱮᱫ ᱪᱤᱠᱟᱹ ᱦᱩᱭᱩᱜᱼᱟ? ᱦᱟᱯᱮ, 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 ᱱᱚᱝᱠᱟ ᱚᱛᱟᱭ ᱢᱮᱥᱮ᱾ ᱦᱟᱯᱮ, ᱦᱟᱯᱮ, ᱫᱮᱥᱮ᱾ ᱦᱳᱭ, ᱛᱟᱦᱞᱮ ᱟᱨᱟᱢᱮᱢ ᱵᱩᱡᱷᱟᱹᱣᱟ? ᱵᱟᱝ, ᱟᱹᱰᱤ ᱡᱳᱨ ᱠᱟᱱᱟ, ᱟᱹᱰᱤ ᱡᱳᱨ᱾ ᱱᱚᱣᱟ ᱦᱚᱸ ᱵᱟᱭ ᱠᱟᱹᱢᱤᱭᱮᱫᱼᱟ᱾ ᱵᱟᱝᱟ᱾ ᱟᱪᱪᱷᱟ, ᱢᱤᱫᱴᱮᱱ ᱠᱟᱛᱷᱟ ᱞᱟᱹᱭ ᱢᱮᱥᱮ᱾ ᱦᱚᱸ᱾ ᱮᱱᱟᱱ ᱛᱤᱱᱟᱹᱜ ᱰᱷᱮᱨ ᱥᱩᱠᱨᱤ ᱡᱤᱞᱮᱢ ᱡᱚᱢ ᱞᱮᱫᱼᱟ? ᱮ ᱜᱚ, ᱟᱹᱰᱤ ᱫᱤᱱ ᱠᱷᱚᱱ ᱡᱚᱢ ᱥᱟᱱᱟ ᱞᱤᱫᱤᱧᱟ, ᱚᱱᱟᱛᱮ ᱰᱷᱮᱨ ᱧᱚᱜ ᱤᱧ ᱡᱚᱢ ᱱᱟ᱾ ᱰᱷᱮᱨ ᱧᱚᱜ? ᱟᱫᱚ ᱟᱢ ᱢᱟ ᱚᱱᱮ ᱴᱟᱹᱴᱭᱟᱹ ᱨᱤᱧ ᱮᱢᱟᱜ ᱢᱮ ᱛᱟᱞᱟ ᱴᱟᱹᱴᱭᱟᱹ᱾ ᱤᱱᱟᱹᱜ ᱜᱮ? ᱟᱨ ᱵᱟᱫ ᱵᱟᱹᱠᱤ ᱫᱚ ᱡᱷᱚᱛᱚᱢ ᱪᱟᱵᱟ ᱠᱟᱜᱼᱟ? ᱦᱳᱭ, ᱡᱷᱚᱛᱚᱧ ᱡᱚᱢ ᱪᱟᱵᱟ ᱠᱟᱜᱼᱟ᱾ ᱤᱧᱤᱧ ᱞᱟᱹᱭᱮᱫᱼᱟ ᱪᱮᱫ ᱪᱚᱝ ᱜᱟᱯᱟ ᱵᱟᱠᱷᱨᱟ ᱠᱚᱢ ᱥᱟᱨᱮᱡ ᱠᱟᱜᱼᱟ᱾ ᱦᱟᱯᱮ, ᱦᱟᱯᱮ, ᱱᱟᱥᱮᱱᱟᱜ ᱠᱚᱴᱮᱡ ᱢᱮ᱾ ᱱᱤᱛ ᱢᱟ ᱧᱤᱫᱟᱹᱭᱮᱱᱟ᱾ ᱮ ᱜᱚ, ᱟᱸᱡᱚᱢ ᱢᱮ᱾ ᱟᱢ ᱪᱟᱞᱟᱜ ᱢᱮᱥᱮ, ᱩᱱᱤ ᱟᱥᱟ ᱫᱤᱫᱤ ᱴᱷᱮᱱ ᱠᱷᱚᱱ ᱟᱹᱜᱩᱭ ᱢᱮ ᱨᱟᱱ᱾ ᱟᱥᱟ ᱫᱤᱫᱤ ᱴᱷᱮᱱ ᱠᱷᱚᱱ ᱱᱤᱛᱚᱜ ᱧᱤᱫᱟᱹᱢ ᱵᱷᱮᱡᱟᱧ ᱠᱟᱱᱟ? ᱢᱮ ᱟᱹᱰᱤ ᱵᱚᱛᱚᱨᱚᱜ ᱦᱚᱲ ᱫᱚ᱾ ᱮ ᱜᱚ, ᱪᱟᱞᱟᱜ ᱢᱮ, ᱢᱮᱛᱟᱭ ᱢᱮ ᱮᱢᱟᱨᱡᱮᱱᱥᱤ ᱢᱤᱫᱴᱟᱝ ᱨᱟᱱ᱾ ᱢᱤᱫᱴᱟᱝ ᱠᱟᱹᱢᱤ ᱛᱟᱞᱟᱝ ᱢᱮ, ᱦᱟᱯᱮ᱾ ᱥᱩᱠᱨᱤ ᱡᱤᱞ ᱞᱟᱡ ᱦᱟᱹᱥᱩ ᱠᱟᱱᱟ ᱱᱚᱣᱟ ᱢᱟ᱾ ᱟᱫᱚ ᱯᱟᱞᱮ ᱦᱟᱸᱜ ᱵᱚᱱᱫᱚᱜ ᱜᱮᱭᱟ᱾ ᱜᱟᱯᱟ ᱥᱮᱛᱟᱜ ᱫᱷᱟᱹᱵᱤᱡ ᱞᱟᱝ ᱛᱟᱺᱜᱤ ᱞᱮᱜᱮ᱾ ᱵᱟᱠᱷᱟᱡ ᱜᱟᱯᱟ ᱰᱟᱠᱛᱚᱨ ᱠᱷᱟᱱᱟ ᱞᱟᱝ ᱥᱮᱱᱚᱜᱼᱟ᱾ ᱜᱟᱯᱟ ᱥᱮᱛᱟᱜ ᱠᱟᱛᱷᱟ ᱫᱚ ᱟᱞᱚᱢ ᱞᱟᱹᱭᱟ, ᱱᱤᱛᱚᱜ ᱠᱟᱛᱷᱟ ᱢᱤᱫᱴᱟᱝ᱾ ᱟᱨ ᱱᱤᱛ ᱩᱱᱤ ᱪᱤᱱᱦᱟᱹᱯ ᱰᱟᱠᱛᱚᱨ ᱢᱤᱫᱴᱟᱝ ᱢᱮᱱᱟᱭᱟ, ᱩᱱᱤ ᱦᱚᱸ ᱦᱟᱱᱟ ᱴᱚᱞᱟ ᱨᱮ, ᱵᱩᱡᱷᱟᱹᱣ? ᱦᱟᱯᱮ, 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 ᱱᱟᱥᱮᱱᱟᱜ ᱛᱷᱤᱨᱚᱜ ᱢᱮᱧ ᱯᱷᱳᱱᱟᱭ ᱠᱟᱱᱟ ᱦᱟᱯᱮ᱾ ᱩᱱᱤ ᱵᱷᱟᱜᱮ ᱴᱷᱤᱠᱮ ᱴᱷᱤᱠᱟᱹ ᱠᱟᱫᱤᱧᱟ᱾ ᱞᱚᱜᱚᱱ ᱧᱚᱜ ᱠᱟᱹᱴᱤᱡ᱾ ᱦᱟᱯᱮ, ᱦᱟᱯᱮᱧ ᱯᱷᱳᱱᱟᱭ ᱠᱟᱱᱟ᱾ ᱯᱷᱳᱱᱟᱭ ᱠᱟᱹᱱᱟᱹᱧ ᱱᱟᱥᱮᱱᱟᱜ᱾ ᱞᱚᱜᱚᱱ ᱧᱚᱜ᱾ ᱴᱷᱤᱠᱟᱹᱭᱮᱫᱟᱹᱧ᱾ ᱦᱟᱯᱮ, ᱨᱤᱝᱚᱜ ᱠᱟᱱᱟ, ᱨᱤᱝ᱾ ᱦᱮᱞᱳ, ᱰᱟᱠᱛᱚᱨ ᱢᱮᱰᱟᱢ, ᱟᱹᱞᱤᱧ ᱮᱨᱟ ᱠᱟᱹᱴᱤᱡ ᱟᱹᱰᱤ ᱥᱤᱨᱤᱭᱟᱥ ᱫᱷᱟᱨᱟ᱾ ᱦᱮᱸ? ᱜᱟᱯᱟ? ᱟᱪᱪᱷᱟ, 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 ᱴᱷᱤᱠ ᱜᱮᱭᱟ ᱛᱚᱵᱮ᱾ ᱛᱮᱦᱮᱧ ᱫᱚ ᱧᱤᱫᱟᱹᱭᱮᱱ ᱠᱷᱟᱹᱛᱤᱨ ᱵᱟᱹᱵᱤᱱ ᱧᱮᱞᱮᱫ ᱠᱚᱣᱟ? ᱚ ᱦᱚᱸ, ᱴᱷᱤᱠ ᱜᱮᱭᱟ ᱛᱚᱵᱮ, ᱟᱹᱵᱤᱱ ᱚᱲᱟᱜ ᱜᱮ ᱦᱟᱸᱜ ᱞᱤᱧ ᱥᱮᱱᱚᱜᱼᱟ ᱜᱟᱯᱟ᱾ ᱦᱳᱭ, ᱦᱳᱭ᱾ ᱢᱟ ᱛᱚᱵᱮ᱾ ᱮ ᱜᱚ, ᱞᱟᱹᱭᱮᱫᱟᱭ, ᱚᱫᱟ ᱜᱟᱹᱫᱽᱨᱟᱹᱢ ᱵᱩᱡᱷᱟᱹᱣ? ᱦᱮᱸ᱾ ᱵᱚᱰᱚᱡ ᱛᱮ ᱞᱟᱡ ᱨᱮ ᱫᱚᱦᱚ ᱡᱚᱝᱟᱜ ᱵᱤᱱ, ᱵᱩᱡᱷᱟᱹᱣ? ᱦᱮᱸ᱾ ᱟᱨ ᱠᱟᱹᱴᱤᱡ ᱢᱟᱹᱞᱤᱥ ᱵᱟᱲᱟᱭ ᱞᱟᱹᱭᱮᱫᱟᱭ᱾ ᱟᱨ ᱜᱟᱯᱟ ᱦᱤᱞᱳᱜ, ᱜᱟᱯᱟ ᱥᱮᱛᱟᱜ ᱦᱚᱪᱚᱜ ᱵᱤᱱ, ᱥᱮᱛᱟᱜ ᱯᱚᱨᱮ ᱦᱤᱡᱩᱜ ᱵᱤᱱ᱾ ᱪᱮᱫᱟᱜ ᱥᱮ ᱧᱤᱫᱟᱹ ᱫᱚ ᱟᱫᱚ ᱩᱱᱤ ᱦᱚᱸ ᱚᱲᱟᱜ ᱨᱮ ᱧᱮᱞᱮᱫ ᱠᱚᱣᱟᱭ ᱥᱮ, ᱩᱱᱤ ᱦᱚᱸ ᱠᱟᱹᱴᱤᱡ ᱵᱳᱨᱤᱝ ᱪᱟᱵᱟᱭᱮᱱᱟᱭ, ᱫᱤᱱ ᱵᱮᱲᱟ ᱧᱮᱞᱮᱫ ᱠᱚ ᱛᱟᱦᱮᱸᱫ᱾ ᱮ ᱜᱚ, ᱟᱹᱰᱤ ᱡᱳᱨ᱾ ᱡᱟᱦᱟᱸ ᱞᱮᱠᱟ ᱨᱮᱜᱮ ᱱᱤᱛ ᱛᱮ ᱡᱟᱹᱯᱤᱫ ᱛᱟᱵᱚᱱ ᱢᱮ, ᱜᱟᱯᱟ ᱱᱤᱦᱟᱹᱛᱤᱧ ᱤᱫᱤ ᱢᱮᱭᱟ᱾ ᱟᱞᱚ ᱟᱹᱭᱩᱵ, ᱟᱹᱭᱩᱵ᱾ ᱛᱷᱤᱨ, ᱛᱷᱤᱨ, ᱛᱷᱤᱨ᱾ ᱛᱷᱤᱨ, ᱛᱷᱤᱨ, ᱛᱷᱤᱨ᱾ ᱵᱟᱯ ᱨᱮ, ᱡᱟᱦᱟᱸ ᱦᱚᱨᱚᱵᱚᱨᱚ ᱠᱟᱹᱢᱤ ᱪᱟᱵᱟ ᱠᱟᱛᱮᱧ ᱦᱮᱡ ᱟᱠᱟᱱᱟ ᱥᱮ, ᱮᱨᱟ ᱛᱤᱧ ᱦᱚᱞᱟ ᱠᱷᱚᱡ ᱞᱟᱡ ᱦᱟᱹᱥᱩᱭ ᱠᱟᱱᱟ᱾ ᱱᱤᱛᱚᱜ ᱮ ᱵᱮᱥ ᱮᱱᱟᱭ ᱥᱮ ᱵᱟᱝ? ᱤᱧ ᱢᱟ ᱵᱮᱨᱮᱫ ᱥᱚᱸᱜᱮ ᱵᱟᱹᱫᱽ ᱥᱮᱱ ᱤᱧ ᱪᱟᱞᱟᱣ ᱞᱮᱱᱟ᱾ ᱦᱟᱯᱮ ᱠᱟᱹᱴᱤᱡ ᱥᱮᱴᱮᱨ ᱠᱟᱛᱮ ᱤᱧ ᱧᱮᱞ ᱞᱮᱜᱮ᱾ ᱡᱩᱫᱤ ᱦᱟᱸᱜ ᱦᱟᱹᱥᱩ ᱢᱮᱱᱟᱜ ᱜᱮᱭᱟ, ᱛᱚᱵᱮ ᱢᱟ ᱩᱱᱤ ᱰᱟᱠᱛᱚᱨ ᱢᱮᱰᱟᱢ ᱴᱷᱮᱡ ᱤᱫᱤ ᱦᱩᱭᱩᱜᱼᱟ᱾ ᱚᱱᱟᱜᱮ ᱟᱹᱰᱤ ᱪᱤᱱᱛᱟᱹ ᱨᱮᱱᱟᱜ ᱠᱟᱛᱷᱟ᱾ ᱢᱮᱛᱟᱭ ᱠᱟᱹᱱᱟᱹᱧ, ᱩᱱᱟᱹᱜ ᱰᱷᱮᱨ ᱥᱩᱠᱨᱤ ᱡᱤᱞ ᱟᱞᱚᱢ ᱡᱚᱢᱟ, ᱩᱛᱟᱹ ᱦᱩᱞᱤ ᱡᱚᱢ ᱠᱟᱣᱱᱟᱭ᱾ ᱟᱨ ᱪᱮᱫ ᱚᱵᱚᱥᱛᱟ ᱟᱠᱟᱱᱟᱭ, ᱱᱤᱛ ᱧᱮᱞ ᱯᱚᱨᱮ ᱵᱟᱰᱟᱭᱚᱜᱼᱟ᱾ ᱦᱟᱯᱮᱧ ᱪᱟᱞᱟᱣ ᱞᱮᱱ ᱜᱮ᱾ No, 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 no. ᱮᱱᱟᱝ ᱜᱮ ᱠᱟᱹᱴᱤᱡ ᱪᱩᱞᱩᱝ ᱛᱟᱦᱮᱸ ᱞᱮᱱᱟ, ᱱᱤᱛᱚᱜ ᱫᱚ ᱯᱷᱩᱞᱟᱹ ᱤᱫᱤᱜ ᱠᱟᱱ ᱛᱤᱧ ᱫᱚ, ᱟᱨ ᱠᱟᱹᱴᱤᱡ ᱨᱮ ᱯᱷᱩᱞᱟᱹᱜ ᱛᱤᱧᱟ ᱱᱟᱦᱟᱜ᱾ ᱮᱭᱳ, ᱮ ᱵᱟ, ᱦᱤᱡᱩᱜ ᱵᱤᱱ, ᱢᱩᱪᱟᱹᱫ ᱨᱮ ᱵᱟᱧᱪᱟᱜᱼᱟ ᱥᱮ ᱵᱟᱧᱪᱟᱜ ᱟᱹᱧ, ᱟᱹᱵᱤᱱ ᱦᱮᱡ ᱵᱮᱲᱟ ᱛᱮᱫᱚ ᱵᱟᱹᱧ ᱛᱟᱦᱮᱸ ᱠᱚᱜᱼᱟ᱾ ᱱᱤᱛᱚᱜ ᱜᱮ ᱴᱷᱩ ᱞᱮᱠᱟᱧ ᱵᱩᱡᱷᱟᱹᱣᱮᱜᱼᱟ᱾ ᱮ ᱜᱚ, ᱚᱠᱟᱭᱮᱱᱟ? ᱮ ᱜᱚ, ᱚᱠᱟᱭᱮᱱᱟ? ᱱᱩᱭ ᱦᱚᱸ ᱛᱮᱦᱮᱧ ᱜᱮ ᱠᱟᱹᱢᱤ ᱧᱟᱢ ᱠᱮᱜᱼᱟᱭ᱾ ᱟᱡ ᱦᱮᱡ ᱵᱟᱲᱟ ᱛᱮᱜᱤᱧ ᱵᱟᱧᱪᱟᱣ ᱠᱚᱜᱼᱟ ᱥᱮ ᱜᱚᱡ ᱠᱚᱜᱼᱟ᱾ ᱟᱭᱳ, ᱮ ᱜᱚ, ᱚᱠᱟᱭᱮᱱᱟ? ᱦᱤᱡᱩᱜ ᱢᱮᱥᱮ᱾ ᱮ ᱜᱚ, ᱞᱟᱡ ᱢᱟ ᱯᱩᱴᱩᱡ ᱮᱱ ᱛᱤᱧ ᱫᱚ᱾ ᱮ ᱜᱚ, ᱟᱭᱳ, ᱮ ᱜᱚ, ᱞᱚᱜᱚᱱ ᱦᱤᱡᱩᱜ ᱢᱮ ᱜᱚ᱾ ᱮ ᱜᱚ, ᱟᱢ ᱦᱮᱡ ᱵᱟᱲᱟ ᱛᱮ ᱤᱧᱟᱹᱜ ᱞᱟᱡ ᱢᱟ ᱯᱩᱴᱩᱡ ᱠᱟᱛᱮ ᱜᱟᱱᱛᱟ ᱜᱟᱱᱛᱩ ᱨᱟᱜᱟ ᱠᱚᱜᱼᱟ ᱱᱟᱦᱟᱜ᱾ ᱮ ᱜᱚ᱾ ᱮ ᱜᱚ, ᱪᱤᱠᱟᱹᱭᱮᱱᱟ? ᱮ ᱜᱚ, ᱮ ᱜᱚ, ᱪᱤᱠᱟᱹᱭᱮᱱᱟ? ᱮ ᱜᱚ, ᱞᱟᱡ ᱢᱟ ᱦᱟᱯᱮ, ᱦᱟᱯᱮ, ᱚᱠᱟᱨᱤᱧ ᱫᱚᱦᱚ? ᱵᱟᱵᱟ, ᱵᱟᱵᱟ᱾ 5 ᱱᱚᱢᱵᱚᱨ, 5 ᱱᱚᱢᱵᱚᱨ ᱯᱷᱩᱴᱵᱚᱞ ᱞᱮᱠᱟ ᱯᱷᱩᱞᱟᱹᱭᱮᱱ ᱫᱚ᱾ ᱪᱤᱠᱟᱹᱭᱮᱱᱟ? ᱵᱚᱦᱚᱜ ᱵᱟᱭ ᱠᱟᱹᱢᱤᱭᱮᱫᱼᱟ᱾ ᱦᱟᱯᱮ, ᱦᱟᱯᱮ, ᱦᱟᱯᱮ᱾ ᱚᱱᱟ ᱥᱩᱠᱨᱤ ᱡᱤᱞ ᱡᱚᱢ ᱛᱮᱜᱮ ᱥᱮ? ᱦᱳᱭ᱾ ᱦᱟᱯᱮ, ᱦᱟᱯᱮ, ᱤᱫᱤ ᱢᱮᱭᱟ ᱞᱟᱝ ᱩᱱᱤ ᱰᱟᱠᱛᱚᱨ ᱢᱮᱰᱟᱢ ᱴᱷᱮᱡ᱾ ᱛᱟᱲᱟᱢ ᱫᱟᱲᱮᱭᱟᱜᱼᱟ? ᱵᱟᱹᱧ ᱛᱟᱲᱟᱢ ᱫᱟᱲᱮᱭᱟᱜ ᱠᱟᱱᱟ᱾ ᱵᱟᱢ ᱛᱟᱲᱟᱢ ᱫᱟᱲᱮᱭᱟᱜᱼᱟ? ᱵᱟᱝᱟ᱾ ᱦᱮᱸ᱾ ᱢᱚᱴᱚᱨ ᱥᱟᱭᱠᱮᱞ ᱨᱮ ᱵᱟᱢ ᱫᱩᱲᱩᱵ ᱫᱟᱲᱮᱭᱟᱜᱼᱟ? ᱵᱟᱝᱟ, ᱵᱟᱹᱧ ᱛᱟᱲᱟᱢ ᱫᱟᱲᱮᱭᱟᱜ ᱠᱟᱱᱟ, ᱢᱮᱛᱟᱢ ᱠᱟᱱᱟ᱾ ᱦᱩᱭᱩᱜᱼᱟ᱾ ᱦᱟᱯᱮ, ᱯᱟᱨᱠᱚᱢ ᱢᱮᱥᱟ ᱜᱤᱧ ᱤᱫᱤ ᱢᱮᱭᱟ᱾ ᱴᱷᱤᱠ ᱠᱟᱛᱷᱟ᱾ ᱦᱟᱯᱮ᱾ ᱡᱟᱦᱟᱱᱟᱜ ᱜᱮ ᱪᱤᱠᱟᱹᱭᱟ ᱞᱚᱜᱚᱱ, ᱵᱟᱠᱷᱟᱱ ᱞᱟᱡ ᱠᱚ ᱯᱩᱴᱩᱡᱚᱜ ᱛᱤᱧᱟ᱾ ᱱᱚᱛᱮ ᱠᱷᱚᱡ ᱢᱟ ᱵᱟᱝ ᱛᱩᱞᱩᱜ ᱠᱟᱱᱟ᱾ ᱮ ᱜᱚᱢ ᱪᱤᱠᱟᱹᱭᱮᱜᱼᱟ? ᱮ ᱜᱚ, ᱚᱱᱠᱟ ᱫᱚ ᱟᱞᱚᱢ ᱛᱩᱧᱟ᱾ ᱪᱮᱫ ᱪᱤᱠᱟᱹ ᱦᱩᱭᱩᱜᱼᱟ? ᱦᱟᱯᱮ, ᱦᱟᱯᱮ, ᱱᱟᱥᱮᱱᱟᱜ ᱛᱷᱤᱨ ᱧᱚᱜ᱾ ᱵᱚᱦᱚᱜ ᱵᱟᱭ ᱠᱟᱹᱢᱤᱭᱮᱫᱼᱟ᱾ ᱵᱩᱫᱷᱤᱧ ᱠᱷᱮᱲᱟᱣ ᱞᱮᱜᱮ᱾ ᱟᱭᱰᱤᱭᱟ! ᱦᱟᱯᱮ, ᱦᱟᱯᱮ, ᱥᱮᱴᱮᱨ ᱟᱠᱟᱱᱟ ᱞᱟᱝ, ᱥᱮᱴᱮᱨ ᱟᱠᱟᱱᱟ ᱞᱟᱝ᱾ ᱩᱱᱤ ᱰᱟᱠᱛᱚᱨ ᱢᱮᱰᱟᱢᱤᱧ ᱦᱚᱦᱚᱣᱟᱭ ᱠᱟᱱᱟ᱾ ᱮ ᱰᱟᱠᱛᱚᱨ ᱢᱮᱰᱟᱢ, ᱞᱚᱜᱚᱱ ᱧᱚᱜ ᱦᱤᱡᱩᱜ ᱵᱤᱱ ᱥᱮ, ᱞᱚᱜᱚᱱ ᱧᱚᱜ᱾ ᱟᱫᱚ ᱵᱟᱹᱞᱤᱧ ᱵᱚᱞᱚ ᱫᱟᱲᱮᱭᱟᱜᱼᱟ ᱵᱷᱤᱛᱤᱨ ᱫᱚ, ᱱᱤᱭᱟᱹ ᱵᱟᱦᱨᱮ ᱥᱮᱫ ᱨᱮᱜᱮ ᱡᱟᱦᱟᱸ ᱴᱨᱤᱴᱢᱮᱱᱴ ᱦᱩᱭᱩᱜ ᱠᱟᱛᱷᱟ ᱦᱩᱭᱩᱜᱼᱟ᱾ ᱞᱚᱜᱚᱱ ᱧᱚᱜ ᱦᱤᱡᱩᱜ ᱵᱤᱱ ᱥᱮ, ᱞᱚᱜᱚᱱ ᱧᱚᱜ᱾ ᱵᱟᱹᱲᱤᱭᱟᱹ ᱠᱚᱥᱴᱚ ᱛᱤᱧ ᱥᱮᱴᱮᱨ ᱠᱟᱫᱮᱭᱟ᱾ ᱮ ᱰᱟᱠᱛᱚᱨ ᱢᱮᱰᱟᱢ, ᱮ ᱰᱟᱠᱛᱚᱨ ᱢᱮᱰᱟᱢ, ᱦᱤᱡᱩᱜ ᱵᱤᱱ ᱥᱮ᱾ ᱪᱮᱫ ᱪᱤᱠᱟᱹᱭᱮᱱᱟ? ᱵᱩᱡᱷᱟᱹᱣ ᱥᱮ, ᱢᱮᱰᱟᱢ, ᱠᱷᱩᱵ ᱥᱤᱨᱤᱭᱟᱥ, ᱵᱩᱡᱷᱟᱹᱣ? ᱠᱷᱩᱵ ᱥᱤᱨᱤᱭᱟᱥ? ᱦᱮᱸ, ᱠᱷᱩᱵ ᱥᱤᱨᱤᱭᱟᱥ᱾ ᱟᱹᱵᱤᱱ ᱪᱮᱫ ᱪᱤᱠᱟᱹ ᱦᱩᱭᱩᱜᱼᱟ? ᱱᱚᱰᱮ ᱜᱮᱵᱤᱱ ᱤᱧᱡᱮᱠᱥᱚᱱ ᱠᱚᱵᱤᱱ ᱮᱢᱟᱭᱟ ᱥᱮ ᱪᱮᱫ? ᱦᱚᱸ, ᱱᱚᱰᱮ ᱫᱚ ᱵᱟᱝᱟ᱾ ᱟᱫᱚ? ᱪᱚᱞᱚ, ᱟᱹᱞᱤᱧ ᱞᱤᱧ ᱜᱚᱲᱚ ᱟᱵᱤᱱ ᱠᱟᱱᱟ, ᱪᱚᱞᱚ ᱵᱷᱤᱛᱤᱨ ᱥᱮᱱ ᱞᱟᱝ ᱤᱫᱤᱭᱮᱭᱟ᱾ ᱚᱲᱟᱜ ᱵᱷᱤᱛᱤᱨ? ᱦᱳᱭ, ᱪᱚᱞᱚ᱾ ᱟᱫᱚ ᱱᱩᱭ ᱢᱟ ᱟᱹᱰᱤ ᱠᱚᱥᱴᱚ ᱛᱮ ᱯᱟᱨᱠᱚᱢ ᱢᱮᱥᱮᱧ ᱜᱚᱦᱚᱲ ᱟᱹᱜᱩ ᱠᱟᱫᱮ᱾ ᱯᱟᱨᱠᱚᱢ ᱤᱧᱤᱧ ᱜᱚᱲᱚ ᱟᱵᱤᱱᱟ ᱯᱟᱨᱟ, ᱪᱚᱞᱚ ᱱᱤᱛᱚᱜ ᱞᱤᱧ ᱦᱟᱯᱮ, ᱛᱚᱵᱮ ᱱᱩᱭ ᱨᱟᱲᱟ ᱧᱚᱜ ᱞᱮᱜᱮ᱾ ᱨᱟᱲᱟ ᱧᱚᱜ᱾ ᱦᱚᱸ, ᱦᱚᱸ᱾ ᱯᱩᱨᱟᱹ ᱥᱤᱨᱤᱭᱟᱥ ᱪᱟᱵᱟ ᱟᱠᱟᱱ ᱫᱚ ᱢᱟᱥᱮ᱾ ᱞᱚᱜᱚᱱ ᱞᱚᱜᱚᱱ ᱨᱟᱲᱟᱭ ᱵᱤᱱ, ᱞᱚᱜᱚᱱ ᱞᱚᱜᱚᱱ᱾ ᱯᱩᱨᱟᱹ ᱥᱤᱨᱤᱭᱟᱥ ᱪᱟᱵᱟ ᱟᱠᱟᱱᱟ ᱱᱩᱭ ᱫᱚ᱾ ᱦᱚᱸ, ᱦᱚᱸ, ᱞᱚᱜᱚᱱ ᱞᱚᱜᱚᱱ ᱫᱮᱞᱟ᱾ ᱨᱟᱲᱟᱭ ᱵᱤᱱ, ᱨᱟᱲᱟᱭ ᱵᱤᱱ᱾ ᱫᱮᱞᱟ, ᱫᱮᱞᱟ᱾ ᱦᱟᱸᱰᱮ ᱨᱩᱢ ᱥᱮᱫ ᱤᱫᱤᱭᱮ ᱠᱟᱱᱟ᱾ ᱪᱚᱞᱚ, ᱪᱚᱞᱚ, ᱪᱚᱞᱚ᱾ ᱪᱮᱫ ᱪᱤᱠᱟᱹ ᱦᱩᱭᱩᱜᱼᱟ? ᱟᱪᱪᱷᱟ, ᱞᱟᱹᱭ ᱵᱤᱱ ᱥᱮ, ᱦᱮᱸ᱾ ᱛᱤᱱᱟᱹᱜ ᱪᱟᱸᱫᱚ ᱜᱟᱱ ᱦᱩᱭᱩᱜᱼᱟ? ᱛᱤᱱᱟᱹᱜ ᱪᱟᱸᱫᱚ ᱫᱚ ᱵᱟᱝᱟ, ᱢᱮᱰᱟᱢ᱾ ᱵᱟᱨᱥᱤᱧ, ᱵᱟᱨᱥᱤᱧ᱾ ᱵᱟᱨᱥᱤᱧ? ᱦᱚᱞᱟ ᱱᱟᱥᱮ ᱱᱟᱥᱮ, ᱛᱮᱦᱮᱧ ᱥᱤᱨᱤᱭᱟᱥ᱾ ᱵᱟᱨᱥᱤᱧᱟᱜ ᱵᱮᱯᱟᱨ ᱠᱟᱱᱟ᱾ ᱮ ᱵᱟᱪᱪᱷᱟ ᱨᱮ, ᱵᱟᱨᱥᱤᱧᱟᱜ ᱵᱮᱯᱟᱨ? ᱦᱳᱭ, ᱵᱟᱨᱥᱤᱧᱟᱜ ᱵᱮᱯᱟᱨ᱾ ᱦᱟᱭ ᱨᱮ, ᱦᱟᱭ ᱨᱮ, ᱱᱚᱝᱠᱟᱱ ᱯᱮᱥᱮᱱᱴ ᱢᱟ ᱤᱧ ᱫᱚ ᱛᱤᱥ ᱦᱚᱸ ᱵᱟᱹᱧ ᱧᱮᱞ ᱟᱠᱟᱫ ᱠᱚᱣᱟ᱾ ᱢᱚᱱᱮ ᱦᱩᱭᱩᱜ ᱠᱟᱱᱟ ᱱᱩᱭ ᱫᱚ ᱦᱟᱭᱵᱨᱤᱰ ᱜᱤᱫᱽᱨᱟᱹ ᱠᱟᱱᱟᱭ᱾ ᱮᱠᱞᱟ ᱛᱮᱫᱚ ᱵᱟᱹᱧ ᱥᱟᱢᱵᱲᱟᱣ ᱫᱟᱲᱮᱭᱟᱜᱼᱟ ᱱᱚᱣᱟ ᱠᱮᱥ ᱫᱚ᱾ ᱦᱟᱯᱮ, ᱟᱞᱮ ᱥᱟᱨᱤᱧ ᱯᱷᱳᱱᱟᱭ ᱞᱮᱜᱮ, ᱩᱱᱤ ᱜᱮ ᱡᱟᱦᱟᱱᱟᱜ ᱮ ᱞᱟᱹᱭᱟᱹᱧᱟ᱾ ᱦᱮᱞᱳ ᱥᱟᱨ, ᱥᱟᱨ ᱤᱧ ᱜᱮ᱾ ᱥᱟᱨ, ᱪᱮᱫ ᱤᱧ ᱪᱤᱠᱟᱹᱭᱟ ᱢᱟᱥᱮ? ᱱᱚᱰᱮ ᱱᱤᱛ ᱱᱤᱛ ᱜᱮ ᱢᱤᱫᱴᱤᱡ ᱯᱮᱥᱮᱱᱴ ᱦᱮᱡ ᱟᱠᱟᱱᱟ᱾ ᱥᱟᱨ, ᱵᱟᱨᱥᱤᱧ ᱨᱮᱜᱮ 9 ᱢᱟᱥ ᱯᱨᱮᱜᱱᱮᱱᱴ ᱞᱮᱠᱟ ᱧᱮᱞᱚᱜ ᱠᱟᱱᱟ ᱥᱟᱨ᱾ ᱪᱮᱫ ᱤᱧ ᱪᱤᱠᱟᱹᱭᱟ ᱢᱟᱥᱮ ᱞᱟᱹᱭ ᱵᱤᱱ? ᱦᱮᱸ? ᱟᱹᱵᱤᱱ ᱵᱟᱹᱵᱤᱱ ᱥᱚᱢᱚᱭᱚᱜᱼᱟ? ᱟᱪᱪᱷᱟ, ᱴᱷᱤᱠ ᱜᱮᱭᱟ ᱥᱟᱨ, ᱤᱧ ᱮᱠᱞᱟ ᱛᱮᱜᱮ ᱚᱯᱟᱨᱮᱥᱚᱱ ᱦᱩᱭᱟᱹᱧᱟ᱾ ᱦᱚᱸ, ᱴᱷᱤᱠ ᱜᱮᱭᱟ, ᱴᱷᱤᱠ ᱜᱮᱭᱟ᱾ ᱳᱦᱳ, ᱱᱩᱭ ᱥᱟᱨ ᱦᱚᱸ ᱵᱟᱭ ᱥᱚᱢᱚᱭᱚᱜᱼᱟ ᱢᱟᱥᱮ᱾ ᱩᱱᱤ ᱦᱚᱸ ᱟᱹᱰᱤ ᱢᱟᱨᱟᱝ ᱠᱟᱹᱢᱤ ᱨᱮ ᱪᱟᱞᱟᱣ ᱟᱠᱟᱱᱟᱭ᱾ ᱪᱮᱫ ᱤᱧ ᱪᱤᱠᱟᱹᱭᱟ? ᱤᱧ ᱮᱠᱞᱟ ᱛᱮᱜᱮ ᱱᱚᱣᱟ ᱫᱚ ᱥᱚᱢᱟᱫᱷᱟᱱ ᱦᱩᱭᱟᱹᱧᱟ᱾ ᱱᱚᱜᱼᱚ ᱱᱟ ᱡᱩᱞᱩᱯ ᱛᱮᱜᱮ ᱱᱩᱭ ᱫᱚᱧ ᱥᱤᱡᱟᱨᱤᱝ ᱜᱚᱫ ᱠᱟᱭᱟ᱾ ᱱᱚᱣᱟ ᱚᱯᱟᱨᱮᱥᱚᱱ ᱡᱩᱫᱤᱧ ᱜᱟᱱ ᱠᱮᱜᱼᱟ, ᱛᱚᱵᱮ ᱤᱧᱟᱹᱜ ᱫᱚᱨᱢᱟ ᱯᱩᱨᱟᱹ ᱰᱷᱮᱨ ᱩᱛᱟᱹᱨᱚᱜᱼᱟ᱾ No, no, no. ᱳᱦᱳ, ᱟᱹᱵᱤᱱ ᱫᱚ ᱱᱚᱰᱮ ᱫᱚ ᱪᱮᱫ ᱵᱤᱱ ᱛᱤᱸᱜᱩ ᱠᱟᱱᱟ? ᱞᱟᱹᱭ ᱵᱤᱱ ᱥᱮ᱾ ᱪᱮᱫ, ᱚᱯᱟᱨᱮᱥᱚᱱ ᱮᱭᱟ ᱵᱤᱱ ᱢᱮᱰᱟᱢ? ᱚᱯᱟᱨᱮᱥᱚᱱ ᱮ ᱞᱟᱜᱟᱜ ᱞᱤᱧ ᱢᱮᱱᱠᱷᱟᱱ ᱟᱹᱵᱤᱱ ᱫᱚ ᱪᱮᱫ ᱵᱤᱱ ᱪᱤᱠᱟᱹᱭᱟ? ᱜᱚᱲᱚ ᱟᱹᱵᱤᱱᱟᱞᱤᱧ ᱥᱮ? ᱜᱚᱲᱚ ᱠᱚᱫᱚ ᱵᱟᱝᱟ, ᱱᱚᱰᱮ ᱫᱚ ᱠᱩᱲᱤ ᱠᱮᱥ ᱠᱟᱱᱟ, ᱱᱚᱣᱟ ᱫᱚ ᱠᱩᱲᱤ ᱦᱚᱯᱚᱱ ᱠᱚ ᱛᱟᱦᱮᱱᱟ, ᱠᱚᱲᱟ ᱠᱚᱫᱚ ᱵᱟᱠᱚ ᱛᱟᱦᱮᱱᱟ᱾ ᱟᱫᱚ ᱤᱧᱤᱡ ᱮᱨᱟ ᱠᱟᱱᱟ᱾ ᱟᱹᱵᱤᱱᱤᱡ ᱮᱨᱟ ᱨᱮᱦᱚᱸ ᱟᱹᱞᱤᱧ ᱢᱮᱱᱟᱜ ᱞᱤᱧᱟ ᱰᱟᱠᱛᱚᱨ ᱯᱟᱲᱟ, ᱠᱩᱲᱤ ᱰᱟᱠᱛᱚᱨ, ᱚᱱᱟᱛᱮ ᱪᱟᱞᱟᱜ ᱵᱤᱱ᱾ ᱪᱮᱫ ᱵᱤᱱ ᱪᱤᱠᱟᱹ? ᱡᱟᱦᱟᱱᱟᱜ ᱜᱮ ᱪᱤᱠᱟᱹ ᱠᱮᱫᱟ ᱪᱟᱞᱟᱜ ᱵᱤᱱ᱾ ᱢᱮᱰᱟᱢ, ᱵᱟᱨᱥᱤᱧᱟᱜ ᱠᱮᱥ ᱠᱟᱱᱟ᱾ ᱦᱚᱸ, ᱵᱟᱨᱥᱤᱧ, ᱟᱹᱞᱤᱧ ᱞᱤᱧ ᱵᱩᱡᱷᱟᱹᱣ ᱠᱟᱜ ᱵᱟᱨᱥᱤᱧ᱾ ᱪᱮᱫ ᱞᱮᱠᱟ? ᱜᱤᱫᱽᱨᱟᱹ ᱫᱚ ᱚᱠᱟ? ᱚᱠᱟᱭᱮᱱᱟ? ᱦᱮᱸ, ᱢᱟᱥᱮ, ᱢᱟᱥᱮ, ᱮᱠᱷᱮᱱ ᱴᱟᱺᱰᱤ ᱜᱮ, ᱮᱠᱷᱮᱱ ᱴᱟᱺᱰᱤ ᱫᱚᱨᱠᱟᱨ ᱠᱟᱱᱟ᱾ ᱮ ᱜᱚᱝᱠᱮ, ᱜᱚᱝᱠᱮ, ᱟᱸᱡᱚᱢ ᱢᱮᱥᱮ ᱠᱟᱹᱴᱤᱡ ᱪᱟᱞᱟᱝ᱾ ᱪᱮᱫ ᱪᱤᱠᱟᱹᱭᱮᱱᱟ? ᱛᱷᱤᱨ ᱢᱮ᱾ ᱢᱮᱰᱟᱢ, ᱢᱮᱰᱟᱢ, ᱪᱮᱫ ᱪᱤᱠᱟᱹᱭᱮᱱᱟ? ᱚᱱᱛᱮ ᱵᱤᱱ ᱧᱮᱞ ᱞᱮᱫᱮ ᱜᱤᱫᱽᱨᱟᱹᱭ ᱫᱟᱹᱲ ᱠᱮᱜᱼᱟ? ᱜᱤᱫᱽᱨᱟᱹᱭ ᱫᱟᱹᱲ ᱠᱮᱜᱼᱟ? ᱦᱳᱭ, ᱱᱚᱰᱮ ᱠᱷᱚᱱ ᱚᱠᱚᱭ ᱜᱤᱫᱽᱨᱟᱹ? ᱦᱮᱸ? ᱚᱠᱚᱭ ᱜᱤᱫᱽᱨᱟᱹ? ᱱᱩᱭᱟᱜ ᱞᱟᱡ ᱨᱮ ᱡᱟᱦᱟᱸᱭ ᱛᱟᱦᱮᱸ ᱠᱟᱱᱟ᱾ ᱢᱮᱰᱟᱢ, ᱪᱮᱫ ᱵᱤᱱ ᱞᱟᱹᱭᱮᱜᱼᱟ? ᱜᱤᱫᱽᱨᱟᱹ ᱫᱚ ᱵᱟᱭ ᱛᱟᱦᱮᱸ ᱠᱟᱱᱟ᱾ ᱟᱫᱚ? ᱱᱩᱭ ᱫᱚ ᱦᱚᱞᱟᱱᱚᱜ᱾ ᱦᱮᱸ᱾ ᱵᱟᱨᱥᱤᱧ ᱞᱟᱦᱟ ᱨᱮ ᱪᱮᱫ ᱤᱧ ᱞᱟᱹᱭᱮᱫ ᱛᱟᱦᱮᱸᱫ ᱢᱮᱱᱫᱚ, ᱦᱚᱞᱟ ᱥᱩᱠᱨᱤ ᱡᱤᱞᱮ ᱡᱚᱢ ᱞᱮᱜᱼᱟ᱾ ᱟᱪᱪᱷᱟ᱾ 2 ᱠᱤᱞᱳ᱾ ᱦᱮᱸ᱾ ᱟᱫᱚ ᱫᱚᱥᱟᱨ ᱛᱮᱢᱟ ᱯᱷᱩᱞᱟᱹᱭᱮᱱ ᱛᱟᱭ, ᱚᱱᱟ ᱯᱷᱩᱞᱟᱹᱣ ᱵᱟᱠᱷᱨᱟ ᱞᱤᱧ ᱟᱹᱜᱩ ᱞᱮᱫᱮᱭᱟ᱾ ᱟᱫᱚ ᱜᱤᱫᱽᱨᱟᱹ ᱵᱤᱱ ᱯᱟᱱᱛᱮ ᱠᱟᱱᱟ, ᱜᱤᱫᱽᱨᱟᱹ ᱫᱚ ᱚᱠᱟᱨᱮ ᱧᱟᱢᱚᱜᱼᱟ? ᱞᱟᱡ ᱯᱷᱩᱞᱟᱹᱣ ᱟᱠᱟᱱᱟ ᱪᱮᱫ ᱠᱷᱟᱹᱛᱤᱨ, ᱚᱱᱟ ᱵᱟᱲᱟᱭ ᱥᱟᱱᱟᱭᱮᱫ ᱞᱤᱧᱟ᱾ ᱮ ᱱᱟ, ᱦᱟᱭ, ᱦᱟᱭ᱾ ᱪᱤᱠᱟᱹ ᱤᱧ ᱠᱮᱫᱟ? ᱵᱷᱟᱹᱵᱤᱭᱮᱫ ᱛᱟᱦᱮᱸᱫ ᱜᱤᱫᱽᱨᱟᱹ ᱢᱮᱱᱟᱭᱟ᱾ ᱢᱟ ᱵᱟᱨᱥᱤᱧ ᱨᱮᱜᱮ ᱯᱟᱪᱮ ᱩᱱᱤ ᱫᱚ ᱦᱟᱭᱵᱨᱤᱰ ᱜᱤᱫᱽᱨᱟᱹ ᱠᱟᱱᱟᱭ ᱯᱟᱪᱮ᱾ ᱚᱱᱟᱛᱮ ᱟᱹᱞᱤᱧ ᱥᱟᱨ ᱟᱹᱞᱤᱧᱮ ᱮᱢ ᱠᱟᱜ ᱞᱤᱧᱟ ᱰᱤᱭᱩᱴᱤ, ᱢᱟᱱᱮ ᱟᱹᱞᱤᱧ ᱞᱤᱧ ᱱᱩᱭ ᱜᱤᱫᱽᱨᱟᱹ ᱞᱤᱧ ᱚᱰᱚᱠ ᱞᱮᱠᱷᱟᱱ, ᱥᱟᱠᱥᱮᱥᱯᱷᱩᱞ ᱞᱮᱱᱠᱷᱟᱱ ᱞᱤᱧ, ᱢᱟᱱᱮ ᱫᱚᱨᱢᱟ ᱠᱚ ᱵᱚᱲᱦᱟᱣ ᱛᱟᱹᱞᱤᱧᱟ᱾ ᱢᱮᱱᱫᱚ ᱫᱚᱨᱢᱟ ᱵᱚᱲᱦᱟᱣ ᱠᱷᱟᱹᱛᱤᱨ ᱥᱮᱡᱟᱨᱤᱱ ᱜᱚᱫ ᱠᱟᱫᱮᱭᱟ᱾ ᱦᱳᱭ, ᱯᱩᱨᱟᱹ ᱞᱤᱧ ᱪᱷᱟᱨ ᱪᱷᱟᱨ ᱞᱤᱧ ᱪᱤᱨᱟᱹ᱾ ᱪᱮᱫ ᱚᱱᱟ ᱫᱚ ᱥᱟᱥᱟᱝ ᱜᱮ? ᱚᱱᱟ ᱜᱮᱛᱚ ᱴᱟᱺᱰᱤ ᱥᱚ ᱠᱟᱱᱟ᱾ ᱮ ᱜᱚ, ᱟᱢ ᱫᱚ ᱯᱩᱨᱟᱹ ᱡᱟᱢ ᱞᱮᱱ ᱛᱟᱢᱟ ᱥᱩᱠᱨᱤ ᱡᱤᱞ ᱡᱚᱢ ᱛᱮ᱾ ᱦᱮᱸ, ᱱᱤᱛ ᱫᱚ ᱚᱠᱟ ᱞᱮᱠᱟ ᱵᱩᱡᱷᱟᱹᱣ? ᱵᱮᱥ ᱜᱮ ᱵᱩᱡᱷᱟᱹᱣ᱾ ᱢᱮᱰᱟᱢ, ᱰᱟᱠᱛᱟᱨ ᱢᱮᱰᱟᱢ᱾ ᱵᱮᱠᱟᱨ ᱠᱮᱜᱼᱟ ᱵᱤᱱ᱾ ᱵᱮᱠᱟᱨ ᱫᱚ ᱵᱟᱝᱟ᱾ ᱟᱹᱵᱤᱱ ᱞᱚᱜᱚᱱ ᱫᱷᱟᱨᱟ ᱚᱱᱟ ᱡᱟᱦᱟᱸ ᱵᱤᱱ ᱜᱮᱫ ᱠᱟᱫᱮ ᱫᱚ, ᱚᱱᱟ ᱥᱤᱞᱟᱹᱭ ᱨᱩᱣᱟᱹᱲ ᱠᱟᱜ ᱛᱟᱭ ᱵᱤᱱ᱾ ᱥᱤᱞᱟᱹᱭ ᱨᱩᱣᱟᱹᱲ? ᱥᱤᱞᱟᱹᱭ ᱨᱩᱣᱟᱹᱲ ᱛᱟᱭ ᱵᱤᱱ, ᱛᱟᱨᱯᱚᱨᱮ ᱞᱤᱧ ᱤᱫᱤᱭᱮᱭᱟ᱾ ᱪᱤ, ᱪᱤ, ᱪᱤ᱾ ᱱᱚᱝᱠᱟᱱ ᱦᱚᱲ ᱫᱚ ᱵᱟᱹᱧ ᱧᱮᱞ ᱟᱱ ᱛᱟᱦᱮᱸᱫ᱾ ᱥᱩᱠᱨᱤ ᱡᱤᱞ ᱡᱚᱢ ᱛᱮ ᱱᱩᱱᱟᱹᱜ ᱢᱟᱨᱟᱝ ᱢᱟᱨᱟᱝ ᱞᱟᱡ ᱯᱷᱩᱞᱟᱹᱜ ᱛᱟᱠᱚᱣᱟ, ᱵᱟᱵᱟᱨᱮ, ᱵᱟᱵᱟᱨᱮ᱾ ᱜᱚᱝᱠᱮ, ᱫᱮᱞᱟ, ᱫᱮᱞᱟ, ᱦᱤᱡᱩᱜ ᱵᱤᱱ, ᱨᱮᱰᱤᱭᱮᱱᱟ, ᱯᱩᱨᱟᱹ ᱡᱚᱛᱚ ᱨᱮᱰᱤ ᱟᱠᱟᱱᱟ᱾ ᱦᱮᱸ, ᱢᱮᱰᱟᱢ, ᱨᱮᱰᱤᱭᱮᱱᱟ? ᱦᱳᱭ, ᱫᱮᱞᱟ, ᱫᱮᱞᱟ, ᱞᱚᱜᱚᱱ ᱦᱤᱡᱩᱜ ᱵᱤᱱ᱾ ᱯᱩᱨᱟᱹ? ᱦᱮᱸ, ᱢᱟ, ᱵᱮᱨᱮᱫ ᱵᱤᱱ᱾ ᱯᱩᱨᱟᱹ ᱨᱮᱰᱤ ᱟᱠᱟᱱᱟ ᱛᱚ? ᱦᱮᱸ, ᱨᱮᱰᱤ ᱟᱠᱟᱱᱟ᱾ ᱟᱪᱪᱷᱟ, ᱟᱪᱪᱷᱟ᱾ ᱮ ᱜᱚ, ᱵᱮᱥ ᱜᱮᱢ ᱵᱩᱡᱷᱟᱹᱣᱮᱫᱼᱟ? ᱵᱮᱥ ᱜᱤᱧ ᱵᱩᱡᱷᱟᱹᱣᱮᱫᱼᱟ᱾ ᱟᱪᱪᱷᱟ᱾ ᱠᱟᱹᱴᱤᱡ ᱟᱞᱚᱵᱤᱱ ᱛᱟᱲᱟᱢ ᱵᱟᱲᱟ ᱦᱚᱪᱚᱭᱟ᱾ ᱟᱪᱪᱷᱟ, ᱟᱹᱞᱤᱧ ᱥᱟᱵ ᱠᱟᱛᱮ ᱞᱤᱧ ᱤᱫᱤᱭᱮᱭᱟ᱾ ᱥᱟᱵ ᱠᱟᱛᱮ᱾ ᱟᱪᱪᱷᱟ, ᱢᱮᱰᱟᱢ, ᱱᱤᱛ ᱫᱚ ᱚᱠᱟ ᱞᱮᱠᱟ ᱞᱤᱧ ᱤᱫᱤᱭᱮᱭᱟ? ᱯᱟᱨᱠᱚᱢ ᱛᱮᱜᱮ ᱜᱚᱦᱚᱲ ᱟᱛᱮᱫ ᱥᱮ? ᱵᱟᱝ, ᱵᱟᱝ, ᱥᱟᱵ ᱠᱟᱛᱮ ᱦᱚᱸᱵᱤᱱ ᱤᱫᱤ ᱫᱟᱲᱮᱭᱟᱜᱼᱟ᱾ ᱥᱟᱵ ᱠᱟᱛᱮ? ᱜᱟᱹᱰᱤ ᱚᱠᱚᱭ ᱤᱫᱤ ᱛᱟᱹᱞᱤᱧᱟ? ᱜᱟᱹᱰᱤ, ᱫᱮᱡ ᱠᱟᱛᱮ ᱦᱚᱸᱵᱤᱱ ᱤᱫᱤ ᱫᱟᱲᱮᱭᱟᱜᱼᱟ᱾ ᱜᱟᱹᱰᱤ ᱵᱤᱱ ᱟᱹᱜᱩ ᱠᱟᱜᱼᱟ ᱛᱚ? ᱦᱳᱭ, ᱦᱳᱭ᱾ ᱯᱟᱨᱠᱚᱢ ᱵᱟᱹᱜᱤᱭᱟᱜ ᱵᱤᱱ, ᱟᱨ ᱢᱤᱫ ᱫᱤᱱ ᱦᱤᱡᱩᱜ ᱛᱮ ᱯᱟᱨᱠᱚᱢ ᱮᱠᱞᱟ ᱤᱫᱤ ᱵᱤᱱ᱾ ᱟᱪᱪᱷᱟ, ᱜᱟᱹᱰᱤ ᱛᱮ ᱫᱮᱡ ᱠᱟᱛᱮ ᱤᱫᱤ ᱜᱟᱱᱚᱜ ᱜᱮᱭᱟ᱾ ᱴᱷᱤᱠ ᱜᱮᱭᱟ, ᱴᱷᱤᱠ ᱜᱮᱭᱟ, ᱦᱮᱸ᱾ ᱪᱟᱞᱟᱜ ᱟᱞᱟᱝ ᱟᱫᱚ, ᱦᱮᱸ? ᱟᱨᱮ? ᱦᱮᱸ? ᱱᱚᱣᱟ ᱫᱚ ᱪᱮᱫ ᱵᱟᱵᱮᱨ ᱚᱠᱟ ᱠᱷᱚᱱ ᱚᱰᱚᱠ ᱮᱱᱟ? ᱚᱱᱟ ᱫᱚ, ᱦᱮᱸ? ᱚᱱᱟ ᱥᱤᱞᱟᱹᱭ ᱵᱟᱵᱮᱨ᱾ ᱥᱤᱞᱟᱹᱭ ᱵᱟᱵᱮᱨ? ᱦᱳᱭ᱾ ᱢᱟᱱᱮ ᱱᱩᱱ ᱢᱚᱴᱟ ᱛᱮᱵᱤᱱ ᱥᱤᱞᱟᱹᱭ ᱠᱟᱫᱟ? ᱟᱪᱪᱷᱟ ᱜᱚᱢᱠᱮ, ᱟᱹᱵᱤᱱ ᱢᱟ ᱡᱟᱦᱟᱸ ᱞᱮᱠᱟ ᱵᱤᱱ ᱞᱚᱜᱚᱱ ᱮᱱᱟ ᱥᱮ, ᱦᱮᱸ, ᱦᱮᱸ᱾ ᱟᱹᱞᱤᱧ ᱴᱷᱮᱱ ᱥᱩᱛᱟᱹᱢ ᱦᱚᱸ ᱵᱟᱭ ᱛᱟᱦᱮᱸ ᱠᱟᱱᱟ᱾ ᱟᱪᱪᱷᱟ᱾ ᱚᱱᱟ ᱟᱹᱜᱩ ᱵᱟᱲᱟ ᱛᱮ ᱟᱹᱵᱤᱱ ᱟᱹᱰᱤ ᱡᱳᱨ ᱵᱤᱱ ᱞᱚᱜᱚᱱ ᱪᱟᱵᱟᱭᱮᱱ ᱫᱚ ᱤᱫᱤ ᱞᱟᱹᱜᱤᱫ᱾ ᱚᱱᱟᱛᱮ, ᱡᱟᱦᱟᱸ ᱚᱱᱟ ᱨᱟᱱ ᱠᱚ ᱦᱮᱡ ᱞᱮᱱᱟ ᱥᱮ, ᱦᱮᱸ, ᱦᱮᱸ᱾ ᱠᱟᱹᱴᱤᱡ ᱛᱚᱞ ᱞᱮᱱᱟ, ᱦᱮᱸ, ᱦᱮᱸ᱾ ᱚᱱᱟ ᱵᱟᱵᱮᱨ ᱛᱮ ᱠᱟᱹᱴᱤᱡ ᱞᱤᱧ ᱠᱟᱹᱢᱤ ᱞᱤᱧ ᱪᱚᱲᱟᱣ ᱠᱟᱜᱼᱟ᱾ ᱛᱚᱞ ᱞᱮᱱ ᱫᱚ ᱚᱱᱟ ᱛᱮᱜᱮ ᱵᱤᱱ ᱚᱯᱟᱨᱮᱥᱚᱱ ᱜᱚᱫ ᱠᱟᱜᱼᱟ᱾ ᱦᱳᱭ, ᱚᱱᱟ ᱛᱮᱜᱮ᱾ ᱢᱟᱱᱮ ᱥᱤᱞᱟᱹᱭ ᱜᱚᱫ ᱠᱟᱜ ᱛᱟᱭᱟ᱾ ᱥᱤᱞᱟᱹᱭ ᱜᱚᱫ ᱠᱟᱜ ᱛᱟᱭᱟ᱾ ᱟᱫᱚ ᱴᱷᱤᱠ ᱜᱮ ᱛᱟᱦᱮᱱᱟ ᱛᱚ? ᱴᱷᱤᱠ ᱜᱮ ᱛᱟᱦᱮᱱᱟ, ᱪᱮᱫ ᱦᱚᱸ ᱵᱟᱭ ᱪᱤᱠᱟᱹᱜᱼᱟ, ᱦᱮᱸ᱾ ᱟᱨᱦᱚᱸ ᱠᱮᱴᱮᱡᱚᱜᱼᱟ ᱯᱟᱞᱮ? ᱠᱮᱴᱮᱡᱚᱜᱼᱟ ᱦᱟᱸᱜ, ᱱᱚᱣᱟ ᱨᱟᱲᱟ ᱦᱟᱸᱜ ᱤᱧ ᱴᱷᱮᱱ ᱜᱮ ᱟᱹᱜᱩᱭ ᱵᱤᱱ᱾ ᱚ, ᱨᱟᱲᱟ ᱦᱟᱸᱜ᱾ ᱦᱳᱭ᱾ ᱚ᱾ ᱱᱚᱣᱟ ᱫᱚ ᱟᱞᱚᱵᱤᱱ ᱜᱚᱦᱚᱲ ᱵᱟᱲᱟᱭᱟ, ᱵᱟᱠᱷᱟᱱ ᱥᱤᱞᱟᱹᱭ ᱨᱟᱲᱟ ᱡᱩᱫᱤ ᱟᱪᱪᱷᱟ, ᱟᱨᱦᱚᱸ ᱞᱟᱡ ᱵᱚᱠᱚᱡᱚᱜ ᱛᱟᱵᱤᱱᱟ᱾ ᱱᱮ ᱥᱟᱵ ᱠᱟᱜ ᱢᱮ᱾ ᱦᱳᱭ, ᱥᱟᱵ᱾ ᱵᱟᱵᱟ ᱨᱮ, ᱵᱟᱵᱟ ᱨᱮ, ᱵᱟᱵᱟ᱾ ᱱᱚᱝᱠᱟᱱ ᱰᱟᱠᱛᱟᱨ ᱫᱚ ᱵᱟᱹᱧ ᱧᱮᱞ ᱟᱠᱟᱫ᱾ ᱤᱧ ᱦᱚᱸ ᱱᱚᱝᱠᱟᱱ ᱯᱮᱥᱮᱱᱴ ᱫᱚ ᱯᱩᱭᱞᱩ ᱫᱷᱟᱣ ᱤᱧ ᱧᱮᱞ ᱧᱚᱜ ᱠᱟᱱᱟ᱾ ᱯᱩᱭᱞᱩ ᱫᱷᱟᱣ᱾ ᱴᱷᱤᱠ ᱜᱮᱭᱟ, ᱛᱚᱵᱮ ᱞᱤᱧ ᱥᱮᱱᱚᱜ ᱠᱟᱱᱟ, ᱦᱮᱸ? ᱦᱳᱭ, ᱴᱷᱤᱠ ᱫᱚ ᱴᱷᱤᱠ ᱜᱮᱭᱟ, ᱢᱮᱱᱠᱷᱟᱱ ᱚᱱᱮ ᱡᱮ ᱵᱤᱱ ᱚᱰᱚᱠᱚᱜᱼᱟ ᱦᱟᱸᱜ ᱜᱮᱴ ᱴᱷᱮᱱ, ᱦᱮᱸ᱾ ᱥᱤᱠᱩᱨᱤᱴᱤ ᱢᱮᱱᱟᱭ ᱛᱤᱧᱟ᱾ ᱟᱪᱪᱷᱟ᱾ ᱵᱤᱞ ᱫᱚ ᱡᱷᱚᱛᱚ ᱩᱱᱤ ᱴᱷᱮᱱ ᱨᱟᱠᱟᱵᱼᱟ ᱦᱟᱸᱜ, ᱩᱱᱤ ᱜᱮ ᱵᱤᱞ ᱯᱮᱢᱮᱱᱴ ᱟᱛᱮ ᱦᱟᱸᱜ ᱪᱟᱞᱟᱜ ᱵᱤᱱ᱾ ᱥᱤᱠᱩᱨᱤᱴᱤ ᱴᱷᱮᱱ ᱞᱤᱧ ᱮᱢ ᱦᱚᱴᱚ ᱠᱟᱜᱼᱟ ᱡᱷᱚᱛᱚ ᱯᱚᱭᱥᱟ᱾ ᱟᱪᱪᱷᱟ, ᱴᱷᱤᱠ ᱜᱮᱭᱟ, ᱪᱚᱞᱚ᱾ ᱮ ᱵᱟᱵᱮᱨ ᱥᱟᱵ ᱠᱟᱜ ᱢᱮ᱾ ᱥᱟᱵ ᱠᱟᱜ ᱟᱹᱧ᱾ ᱪᱚᱞᱚ, ᱪᱚᱞᱚ᱾ ᱟᱞᱚᱵᱤᱱ ᱨᱟᱲᱟ ᱦᱚᱪᱚᱭᱟ᱾ ᱦᱮᱸ, ᱦᱮᱸ᱾ ᱯᱩᱨᱟᱹ ᱠᱮᱭᱟᱨ ᱵᱤᱱ ᱦᱟᱛᱟᱣ ᱛᱟᱭᱟ᱾ ᱱᱤᱦᱟᱹᱛᱤ, ᱱᱤᱦᱟᱹᱛᱤ᱾